ᱡᱚᱦᱟᱨ ᱜᱟᱛᱮ ᱠᱚ, ᱟᱨ ᱛᱮᱦᱮᱧ ᱫᱚ SPDC hostel ᱠᱷᱚᱱᱟᱜ ᱛᱮᱦᱮᱧ ᱫᱚ ᱯᱤᱠᱱᱤᱠ ᱞᱮ ᱪᱟᱞᱟᱜ ᱠᱟᱱᱟ᱾ ᱟᱨ ᱜᱟᱹᱰᱤ ᱦᱮᱡ ᱠᱟᱱ ᱛᱟᱞᱮᱭᱟ, ᱟᱨ ᱱᱤᱛᱚᱜ ᱜᱮ ᱦᱮᱡ ᱮᱱᱟᱞᱮ᱾ ᱟᱨ ᱫᱮᱞᱟ, ᱚᱯᱷᱤᱥ ᱥᱮᱫ ᱵᱚᱱ ᱵᱚᱞᱚ ᱞᱮᱱ ᱜᱮ, ᱤᱭᱟᱹ ᱠᱚᱞᱮ ᱩᱰᱩᱠᱟ, ᱪᱮᱫ ᱠᱚ ᱢᱮᱱᱟᱜ ᱟᱠᱟᱫ ᱛᱟᱞᱮᱭᱟ᱾ ᱚᱱᱟ ᱠᱚ ᱧᱮᱞᱚᱜᱼᱟ᱾ ᱱᱚᱜᱼᱚᱭ ᱟᱞᱮ ᱦᱳᱥᱴᱮᱞ ᱨᱮ ᱢᱮᱱᱟᱜ ᱠᱚᱣᱟ, ᱱᱚᱰᱮ ᱜᱨᱟᱢ ᱵᱚᱞ ᱠᱚ ᱠᱷᱮᱞᱟ᱾ ᱱᱚᱰᱮ ᱰᱟᱭᱱᱤᱝ ᱨᱩᱢ ᱢᱮᱱᱟᱜ ᱛᱟᱞᱮᱭᱟ᱾ ᱟᱨ ᱱᱚᱰᱮ ᱫᱚ ᱟᱹᱰᱤ ᱱᱚᱰᱮ ᱵᱚᱥᱮ ᱨᱮ ᱫᱚ ᱪᱮᱞᱮ? ᱜᱨᱳᱥᱟᱨᱤ ᱢᱮᱱᱮᱡᱟᱨ, ᱮᱠᱴᱩ ᱦᱟᱭ ᱠᱚᱨᱮ ᱫᱟᱣ᱾ ᱥᱴᱳᱨ ᱨᱮ ᱜᱨᱳᱥᱟᱨᱤ ᱢᱮᱱᱮᱡᱟᱨ ᱠᱟᱫᱮᱭᱟ᱾ ᱴᱷᱤᱠ ᱜᱮᱭᱟ, ᱱᱚᱰᱮ ᱯᱩᱨᱟᱹ ᱤᱱᱛᱮᱡᱟᱢ ᱪᱟᱞᱟᱜ ᱠᱟᱱᱟ᱾ ᱟᱨ ᱱᱚᱰᱮ ᱫᱚ ᱦᱩᱭᱩᱜ ᱠᱟᱱᱟ ᱛᱟᱞᱮᱭᱟ᱾ ᱟᱞᱮ ᱥᱴᱳᱨ ᱦᱩᱭᱩᱜᱼᱟ ᱤᱭᱟᱹ, ᱟᱨ ᱡᱟᱦᱟᱸ ᱨᱮ ᱤᱥᱤᱱ ᱵᱟᱥᱟᱝ ᱫᱟᱠᱚ, ᱱᱚᱰᱮ ᱱᱚᱜᱼᱚᱭ ᱜᱮᱥ ᱛᱮ ᱱᱚᱰᱮ ᱤᱥᱤᱱ ᱵᱟᱥᱟᱝ ᱟᱞᱮ ᱩᱛᱩ, ᱫᱟᱠᱟ, ᱢᱟᱱᱮ ᱡᱟ ᱠᱤᱪᱷᱩ ᱦᱩᱭᱩᱜᱼᱟ᱾ ᱟᱨ ᱫᱟᱠᱟ ᱦᱚᱸ ᱱᱚᱰᱮ ᱛᱟᱦᱮᱸ ᱞᱮᱱᱟ, ᱱᱚᱰᱮ ᱫᱚ ᱢᱟᱨᱟᱝ ᱩᱛᱟᱹᱨ ᱫᱟᱠᱟ ᱦᱚᱸ ᱵᱟᱝ, ᱮᱢᱱᱤ ᱩᱛᱩ ᱫᱟᱠᱟ ᱠᱟᱛᱮ ᱫᱚᱦᱚ ᱠᱟᱜᱼᱟ᱾ ᱟᱨ ᱚᱱᱠᱟ ᱥᱤᱥᱴᱮᱢ ᱢᱮᱱᱟᱜᱼᱟ, ᱟᱹᱰᱤ ᱫᱮᱞᱟ ᱱᱟᱛᱮ᱾ ᱟᱨ ᱤᱭᱟᱹ ᱠᱟᱱᱟ, ᱱᱚᱰᱮ ᱥᱤᱥᱤ ᱠᱮᱢᱮᱨᱟ ᱞᱟᱜᱟᱣᱱᱟ᱾ ᱮᱭ, ᱱᱚᱰᱮ ᱫᱚ ᱫᱮᱠᱷᱟᱣ ᱵᱟᱝ ᱜᱟᱱᱚᱜᱼᱟ᱾ ᱦᱮᱸ? ᱱᱚᱣᱟ ᱫᱚ ᱫᱮᱠᱷᱟᱣ ᱵᱟᱝ ᱜᱟᱱᱚᱜᱼᱟ᱾ ᱪᱚᱞᱚ, ᱪᱚᱞᱚ᱾ ᱟᱨ ᱱᱚᱰᱮ ᱠᱟᱱᱟ, ᱱᱚᱰᱮ ᱠᱷᱚᱱᱟᱜ ᱫᱟᱠᱟ ᱠᱚ ᱤᱫᱤᱭᱟ, ᱴᱷᱤᱠ ᱜᱮᱭᱟ᱾ ᱢᱮᱱᱫᱟ, ᱟᱨ ᱴᱮᱵᱤᱞ ᱠᱚ ᱟᱨ ᱡᱟᱦᱟᱸ ᱨᱮᱞᱮ ᱫᱩᱲᱩᱵᱼᱟ ᱟᱞᱮ ᱠᱚᱲᱟ, ᱦᱮᱸ? ᱱᱚᱰᱮ ᱫᱚ ᱫᱟᱜ ᱟᱞᱮ, ᱫᱟᱜ ᱞᱮ ᱧᱩᱭᱟ᱾ ᱱᱚᱰᱮ ᱫᱚ ᱤᱭᱟᱹ, ᱱᱚᱰᱮ ᱫᱚ ᱦᱩᱭᱩᱜ ᱠᱟᱱᱟ ᱱᱟ, ᱰᱤᱥ ᱣᱟᱥᱟᱨ᱾ ᱱᱚᱰᱮ ᱞᱮ ᱟᱹᱜᱩ ᱠᱚᱣᱟ᱾ ᱴᱷᱤᱠ ᱜᱮᱭᱟ, ᱫᱮᱞᱟ ᱱᱚᱛᱮ᱾ ᱤᱱᱛᱮᱡᱟᱢ ᱦᱩᱭᱩᱜ ᱠᱟᱱ ᱛᱟᱞᱮᱭᱟ, ᱢᱤᱫ ᱜᱷᱟᱹᱲᱤᱡ ᱟᱨ ᱢᱟᱱᱮ ᱛᱤᱱᱟᱹᱜ ᱪᱚ ᱞᱟᱜᱟᱜᱼᱟ, ᱴᱷᱤᱠ ᱜᱮᱭᱟ᱾ ᱠᱟᱸᱥᱟᱨᱯᱟᱲ, ᱡᱟᱦᱟᱸ ᱠᱚ ᱢᱮᱛᱟᱜ ᱠᱟᱱᱟ ᱠᱚᱝᱥᱟᱵᱚᱛᱤ ᱱᱟᱹᱭ, ᱚᱸᱰᱮ ᱞᱮ ᱤᱫᱤᱭᱟ᱾ ᱟᱨ ᱱᱩᱠᱩ ᱠᱚ ᱠᱚᱲᱟ ᱠᱚ ᱱᱚᱰᱮ ᱠᱚ ᱛᱤᱸᱜᱩ ᱠᱟᱱ ᱛᱟᱞᱮᱭᱟ, ᱴᱷᱤᱠ ᱜᱮᱭᱟ᱾ ᱟᱨ ᱡᱟᱦᱟᱸ ᱤᱫᱤ ᱛᱮᱱᱟᱜ ᱫᱚᱠᱚ ᱤᱭᱟᱹ ᱦᱩᱭ ᱠᱟᱱᱟ, ᱜᱟᱹᱰᱤ ᱨᱮ ᱚᱱᱠᱟ ᱵᱷᱟᱜᱮ ᱛᱩᱫᱩᱜ ᱟᱠᱚ ᱱᱚᱰᱮ᱾ ᱟᱨ ᱮᱠᱷᱟᱱᱮ ᱦᱩᱭ ᱡᱟᱵᱮ᱾ ᱦᱮᱸ, ᱱᱚᱣᱟ ᱯᱮ ᱧᱮᱞ ᱫᱟᱲᱮᱭᱟᱜ ᱠᱟᱱᱟ᱾ ᱢᱟ ᱮᱱᱠᱷᱟᱱ ᱮᱠᱟᱞᱛᱮ ᱠᱟᱸᱥᱟᱨᱯᱟᱲ ᱨᱮᱵᱚᱱ ᱧᱟᱯᱟᱢᱟ᱾ ᱡᱮ ᱡᱟᱨ ᱫᱟᱭᱤᱛᱛᱚ ᱠᱚ ᱦᱟᱛᱟᱣ ᱞᱮᱜᱼᱟ ᱟᱨ ᱤᱧ ᱱᱚᱜᱼᱚᱭ ᱴᱳᱴᱳ ᱛᱮ ᱪᱟᱞᱟᱣ ᱦᱩᱭᱩᱜ ᱠᱟᱱᱟ ᱤᱫᱤ ᱠᱟᱛᱮ᱾ ᱟᱨ ᱠᱚᱫᱚ ᱩᱱᱠᱩ ᱫᱚ ᱛᱟᱲᱟᱢ ᱠᱟᱜᱼᱟ ᱠᱚ, ᱠᱮᱣ ᱠᱚᱫᱚ ᱥᱟᱭᱠᱮᱞ ᱠᱚᱛᱮ ᱠᱚ ᱪᱟᱞᱟᱣ ᱮᱱᱟ᱾ ᱟᱨ ᱛᱮᱦᱮᱧ ᱱᱚᱜᱼᱚᱭ ᱴᱳᱴᱳ ᱛᱮᱧ ᱤᱫᱤᱭᱮᱫ ᱠᱟᱱᱟ ᱟᱨ ᱫᱟᱫᱟ ᱵᱟᱨ ᱦᱚᱲ ᱢᱮᱱᱟᱜ ᱟᱠᱟᱫ ᱞᱤᱧᱟ᱾ ᱟᱨ ᱢᱤᱫᱴᱟᱝ ᱴᱳᱴᱳ ᱵᱟᱞᱟ, ᱟᱞᱮ ᱞᱮ ᱪᱟᱞᱟᱜ ᱠᱟᱱᱟ᱾ ᱢᱟᱭᱤᱠ ᱵᱚᱠᱥ ᱤᱫᱤ ᱠᱟᱛᱮ᱾ ᱟᱨ ᱚᱱᱟ ᱠᱤᱪᱷᱩ ᱥᱟᱢᱟᱱ ᱢᱮᱱᱟᱜ ᱠᱟᱫᱟ, ᱵᱤᱱᱴᱤ ᱠᱚ ᱮᱢᱟᱱ ᱛᱮᱱᱟᱜ ᱟᱨᱠᱤ, ᱚᱱᱟ ᱠᱚᱜᱮ ᱢᱮᱱᱟᱜ ᱠᱟᱫᱟ᱾ ᱯᱷᱟᱭᱱᱟᱞᱤ ᱰᱮᱨᱟ ᱛᱮᱞᱮ ᱥᱮᱴᱮᱨᱱᱟ, ᱡᱟᱦᱟᱸ ᱨᱮ ᱟᱞᱮ ᱠᱟᱸᱥᱟᱭᱯᱟᱲ ᱫᱷᱟᱨᱮ ᱨᱮ ᱚᱸᱰᱮ ᱯᱮ ᱧᱮᱞ ᱮᱫᱟ ᱵᱨᱤᱡᱽ, ᱟᱨ ᱩᱱᱠᱩ ᱠᱚ ᱦᱤᱡᱩᱜ ᱠᱟᱱ ᱛᱟᱞᱮᱭᱟ, ᱜᱟᱛᱮ ᱠᱚ ᱛᱟᱲᱟᱢ ᱠᱟᱜᱼᱟ ᱠᱚ᱾ ᱩᱱᱠᱩ ᱫᱚ ᱦᱟᱸᱜ ᱴᱨᱮᱱ ᱛᱮᱠᱚ ᱦᱮᱡ ᱮᱱᱟ, ᱟᱫᱚ ᱤᱱᱟᱹ ᱠᱟᱛᱮ ᱠᱚ ᱛᱟᱲᱟᱢ ᱟᱹᱜᱩᱭᱮᱫᱟ ᱚᱱᱠᱟᱛᱮ, ᱚᱱᱟ ᱚᱱᱛᱮ ᱨᱮᱠᱚ ᱟᱬᱜᱚᱭᱮᱱ ᱛᱮ ᱟᱞᱮ ᱫᱚ ᱜᱟᱹᱰᱤ ᱛᱮᱜᱮ ᱞᱮ ᱦᱮᱡ ᱮᱱᱟ ᱟᱹᱰᱤ ᱜᱟᱱ ᱜᱮ᱾ ᱛᱟᱨᱯᱚᱨᱮ ᱱᱚᱜᱼᱚᱭ ᱯᱮ ᱧᱮᱞ ᱮᱫᱟ ᱟᱹᱰᱤ ᱨᱟᱹᱥᱠᱟᱹ ᱡᱚᱱᱟᱜ ᱠᱟᱱᱟ ᱠᱚ ᱟᱹᱰᱤ ᱜᱟᱱ ᱜᱮ, ᱟᱨᱠᱤ ᱚᱠᱚᱭ ᱫᱚ ᱚᱱᱟ ᱠᱚ ᱤᱥᱤᱱ ᱮᱫᱟ, ᱢᱟᱱᱮ ᱫᱩᱲᱩᱵ ᱠᱟᱱᱟ ᱠᱚ, ᱨᱟᱹᱥᱠᱟᱹᱭ ᱫᱟᱠᱚ ᱦᱟᱱᱛᱮ, ᱚᱠᱚᱭ ᱠᱚ ᱫᱩᱲᱩᱵ ᱵᱟᱲᱟ ᱠᱟᱱᱟ, ᱜᱚᱴᱟ ᱦᱟᱱᱛᱮ ᱱᱟᱛᱮ ᱠᱟᱱᱟ ᱠᱚ, ᱱᱚᱸᱰᱮ ᱠᱚ ᱫᱩᱲᱩᱵ ᱞᱮᱱ ᱛᱟᱦᱮᱸᱫ᱾ ᱟᱫᱚ ᱚᱱᱟ ᱯᱚᱨᱮ ᱱᱚᱜᱼᱚᱭ ᱛᱟᱲᱟᱢ ᱤᱫᱤᱜ ᱠᱟᱱᱟ, ᱩᱫᱩᱜ ᱟᱯᱮ ᱠᱟᱹᱱᱟᱹᱧ ᱚᱠᱟ ᱨᱮᱠᱚ ᱟᱞᱮ ᱨᱮᱱ ᱚᱱᱟ ᱠᱚ ᱥᱚᱵᱽᱡᱤ ᱠᱚᱠᱚ ᱛᱮᱭᱟᱨᱮᱜᱼᱟ, ᱚᱸᱰᱮ ᱠᱚ ᱛᱮᱭᱟᱨᱮᱜᱼᱟ, ᱠᱤᱪᱷᱩ ᱜᱟᱛᱮ ᱜᱤᱫᱽᱨᱟᱹ ᱨᱟᱱᱱᱤ ᱢᱮᱱᱟᱜ ᱟᱠᱟᱫ ᱠᱚᱣᱟ᱾ ᱚᱱᱟ ᱯᱚᱨᱮ ᱦᱮᱸ, ᱦᱟᱭ ᱯᱮ, ᱦᱮᱸ, ᱛᱟᱲᱟᱢ ᱫᱤᱱ, ᱛᱟᱨᱯᱚᱨᱮ ᱟᱹᱰᱤ ᱵᱷᱟᱜᱮ ᱜᱮ ᱨᱟᱹᱥᱠᱟᱹ ᱦᱩᱭᱩᱜ ᱠᱟᱱ ᱛᱟᱦᱮᱸᱫ᱾ ᱡᱚᱛᱚ ᱦᱟᱱᱛᱮ ᱱᱟᱛᱮ ᱠᱚ ᱪᱟᱞᱟᱣ ᱠᱟᱱᱟ ᱛᱚ, ᱥᱤᱛᱩᱝ ᱠᱟᱱᱟ, ᱦᱟᱱᱛᱮ ᱱᱟᱛᱮ ᱠᱚ ᱫᱩᱲᱩᱵ ᱟᱠᱟᱱᱟ᱾ ᱚᱸᱰᱮ ᱨᱟᱱᱱᱟ ᱦᱩᱭᱩᱜ ᱠᱟᱱᱟ ᱤᱭᱟᱹ ᱨᱮᱱᱟᱜ, ᱱᱤᱛᱚᱜ ᱫᱚ ᱯᱳᱭᱞᱳ ᱫᱚ ᱠᱷᱟᱹᱡᱟᱹᱲᱤ ᱥᱟᱶᱛᱮ ᱜᱷᱩᱜᱽᱱᱤ ᱨᱮᱱᱟᱜ ᱚᱱᱟ ᱦᱩᱭᱩᱜ ᱠᱟᱱᱟ᱾ ᱚᱸᱰᱮ ᱫᱚ ᱫᱟᱠᱟ ᱩᱛᱩ ᱨᱮᱱᱟᱜ ᱡᱟᱦᱟᱸ ᱠᱚ ᱤᱭᱟᱹ ᱠᱚ ᱟᱨᱠᱤ, ᱠᱚ ᱥᱮᱴᱮᱨ ᱮᱱᱟ᱾ ᱩᱱᱠᱩ ᱠᱚ ᱛᱟᱲᱟᱢ ᱟᱹᱜᱩᱭᱮᱫᱟ, ᱡᱚᱛᱚ ᱜᱮ ᱦᱮᱡ ᱱᱟᱠᱚ᱾ ᱡᱟᱦᱟᱸᱭ ᱠᱚ ᱛᱟᱭᱱᱚᱢ ᱨᱮ, ᱦᱟᱱᱠᱩ ᱦᱟᱸᱰᱮ ᱨᱮᱞ ᱯᱩᱞᱤᱥ ᱠᱚ ᱚᱱᱛᱮ ᱵᱟᱠᱚ ᱛᱟᱦᱮᱸ ᱦᱚᱪᱚᱣᱟᱜ ᱠᱟᱱᱟ᱾ ᱚᱸᱰᱮ ᱨᱮᱞ ᱯᱩᱞᱤᱥ ᱠᱚ ᱛᱤᱸᱜᱩ ᱟᱠᱟᱱᱟ ᱤᱭᱟᱹ ᱨᱮ, ᱵᱨᱤᱡᱽ ᱨᱮ, ᱡᱮ ᱚᱱᱟ ᱠᱚᱨᱮ ᱛᱟᱲᱟᱢ ᱠᱚ ᱴᱷᱤᱠ ᱴᱷᱟᱠ ᱛᱟᱲᱟᱢ ᱢᱟ᱾ ᱮᱱᱮᱡ ᱵᱟᱲᱟ ᱫᱚᱠᱚ ᱩᱱᱠᱩ ᱯᱮ ᱧᱮᱞᱮᱫ ᱠᱚᱣᱟ, ᱟᱨ ᱚᱱᱟ ᱠᱚᱨᱮ ᱠᱚ ᱛᱤᱸᱜᱩ ᱵᱟᱲᱟ ᱟᱠᱟᱱᱟ᱾ ᱚᱱᱟᱜᱮ, ᱟᱨ ᱠᱳᱱᱳ ᱤᱭᱟᱹ ᱠᱚ ᱪᱟᱞᱟᱜ ᱟᱨ ᱱᱤᱛᱚᱜ ᱱᱚᱜᱼᱚᱭ ᱠᱚᱲᱟ ᱠᱚ ᱚᱱᱟ ᱮᱠᱫᱚᱢ ᱤᱭᱟᱹ ᱞᱮ ᱦᱮᱡ ᱞᱮᱱᱟ᱾ ᱠᱚᱲᱟ ᱠᱚ᱾ ᱯᱤᱭᱳᱨ ᱠᱚᱲᱟ᱾ ᱯᱤᱭᱳᱨ ᱠᱚᱲᱟ᱾ ᱤᱭᱟᱹ ᱞᱮ ᱦᱮᱡ ᱞᱮᱱᱟ᱾ ᱰᱟᱺᱜᱩᱣᱟᱹ, ᱦᱮᱸ, ᱯᱤᱭᱳᱨ᱾ ᱰᱟᱺᱜᱩᱣᱟᱹ ᱠᱚᱲᱟ᱾ ᱟᱨ ᱤᱭᱟᱹ ᱞᱮ ᱦᱮᱡ ᱞᱮᱱᱟ, ᱪᱮᱫ ᱠᱚ ᱢᱮᱛᱟᱜᱼᱟ? ᱱᱚᱣᱟ ᱫᱚ ᱤᱭᱟᱹ, ᱢᱚᱪᱟ ᱠᱚ ᱠᱟᱹᱴᱤᱡ ᱞᱮ ᱯᱷᱨᱮᱥ ᱠᱮᱫ ᱛᱟᱞᱮᱭᱟ᱾ ᱟᱨ ᱱᱟᱹᱭ ᱯᱟᱲ ᱞᱮ ᱦᱮᱡ ᱞᱮᱱᱟ, ᱱᱚᱰᱮ ᱱᱟᱹᱭ ᱯᱟᱲ, ᱟᱨ ᱩᱱᱠᱩ ᱠᱚᱲᱟ ᱠᱚ ᱛᱟᱲᱟᱢ ᱠᱟᱜ ᱛᱟᱞᱮᱭᱟ᱾ ᱟᱨ ᱱᱤᱛᱚᱜ ᱫᱚ ᱦᱩᱭᱩᱜ ᱠᱟᱱᱟ ᱡᱚᱢᱟᱜ ᱮᱢᱚᱜ ᱠᱟᱱᱟ ᱠᱚ᱾ ᱱᱤᱛᱚᱜ ᱞᱮ ᱠᱟᱹᱴᱤᱡ ᱞᱮ ᱡᱚᱢᱟ, ᱱᱟᱥᱛᱟ ᱟᱞᱮ᱾ ᱟᱨ ᱱᱟᱜ ᱠᱷᱟᱡ ᱟᱨᱚ ᱚᱱᱟ ᱯᱚᱨᱮ ᱡᱚᱢ ᱵᱟᱲᱟ ᱠᱟᱛᱮ ᱮᱱᱮᱡ ᱵᱟᱲᱟᱭᱮᱫ ᱛᱟᱦᱮᱸ ᱠᱚ, ᱟᱹᱰᱤ ᱨᱟᱹᱥᱠᱟᱹ ᱦᱩᱭ ᱠᱮᱫᱟ ᱠᱚ, ᱨᱟᱹᱥᱠᱟᱹ ᱠᱮᱫᱟ ᱠᱚ᱾ ᱚᱱᱟ ᱯᱚᱨᱮ ᱡᱚᱢ ᱨᱮᱱᱟᱜ ᱫᱚ ᱵᱟᱹᱧ ᱩᱫᱩᱜ ᱫᱟᱲᱮᱭᱟᱜ ᱯᱮ ᱵᱷᱤᱰᱤᱭᱳ᱾ ᱯᱷᱟᱭᱱᱟᱞᱤ ᱟᱞᱮᱭᱟᱜ ᱱᱚᱜᱼᱚᱭ ᱡᱚᱢ ᱵᱟᱲᱟ ᱦᱩᱭᱱᱟ, ᱱᱤᱛᱚᱜ ᱫᱚᱞᱮ ᱫᱟᱹᱲ ᱞᱟᱹᱜᱤᱫ᱾ ᱠᱚᱲᱟ ᱠᱚᱠᱚ ᱫᱟᱹᱲᱮᱫ ᱛᱟᱞᱮᱭᱟ ᱠᱤᱪᱷᱩ ᱫᱚ ᱦᱟᱱᱮ ᱦᱟᱱᱛᱮ, ᱟᱨ ᱚᱱᱛᱮ ᱤᱭᱟᱹ ᱠᱟᱱᱟ, ᱠᱟᱹᱴᱤᱡ ᱞᱮ ᱩᱫᱩᱜ ᱟᱯᱮ ᱞᱟᱹᱜᱤᱫ ᱚᱱᱛᱮ ᱚᱠᱟᱨᱮ ᱟᱞᱮᱭᱟᱜ ᱴᱷᱟᱶ ᱛᱟᱦᱮᱸ ᱞᱮᱱᱟ, ᱱᱤᱛᱚᱜᱟᱜ ᱯᱚᱨᱤᱥᱛᱷᱤᱛᱤ ᱪᱮᱫ ᱠᱟᱱᱟ᱾ ᱧᱩᱛ ᱠᱟᱱᱟ, ᱛᱚ ᱮᱱᱛᱮ ᱨᱮᱦᱚᱸ ᱩᱫᱩᱜ ᱨᱮᱱᱟᱜ ᱤᱧ ᱪᱮᱥᱴᱟᱭᱟ᱾ ᱢᱮᱱᱟᱜ ᱯᱮ, ᱟᱹᱰᱤ ᱠᱟᱡᱟᱠ ᱨᱟᱹᱥᱠᱟᱹ ᱦᱩᱭᱱᱟ᱾ ᱡᱚᱛᱚ ᱦᱚᱲ ᱠᱚ ᱫᱟᱹᱲ ᱦᱚᱪᱚᱭᱮᱫ ᱠᱚᱣᱟ, ᱚᱱᱟ ᱠᱚᱨᱮ ᱯᱩᱞᱤᱥ ᱠᱚ ᱦᱮᱡ ᱟᱠᱟᱱᱟ᱾ ᱟᱞᱮ ᱫᱚ ᱥᱮᱨᱮᱧ ᱟᱲᱟᱜ ᱞᱮ, ᱥᱮᱨᱮᱧ ᱠᱚᱞᱮ ᱵᱚᱱᱫᱚ ᱠᱮᱫ ᱛᱮ ᱚᱸᱰᱮ ᱢᱟᱭᱤᱠ ᱠᱚᱞᱮ ᱫᱚᱦᱚ ᱠᱟᱫᱟ᱾ ᱟᱨ ᱚᱸᱰᱮ ᱫᱚ ᱟᱞᱮᱭᱟᱜ ᱰᱮᱨᱟ, ᱚᱱᱮ ᱩᱫᱩᱜ ᱟᱯᱮ ᱛᱟᱦᱮᱸ, ᱧᱮᱞ ᱟᱠᱟᱫ ᱯᱮ ᱱᱤᱛᱚᱜᱟᱜ ᱯᱚᱨᱤᱥᱛᱷᱤᱛᱤ ᱚᱱᱠᱟ᱾ ᱮᱠᱫᱚᱢ ᱚᱱᱛᱮ ᱧᱮᱞᱚᱜ ᱠᱟᱱᱟ᱾ ᱳᱠᱮ᱾